ᱰᱤᱯᱨᱮᱥᱚᱱ ᱚᱠᱛᱮ, ᱢᱮᱛᱟᱜ ᱢᱮ ᱮᱠᱞᱟ ᱟᱹᱭᱠᱟᱹᱣ ᱚᱠᱛᱮ, ᱢᱚᱱ ᱨᱮ ᱢᱚᱡᱽ ᱵᱟᱝ ᱟᱹᱭᱠᱟᱹᱣ ᱚᱠᱛᱮ, ᱢᱩᱥᱠᱤᱞ ᱚᱠᱛᱮ, ᱵᱷᱟᱵᱽᱱᱟ ᱚᱠᱛᱮ ᱫᱚ ᱩᱱ ᱨᱮᱜᱮ ᱢᱤᱫ ᱦᱚᱲ ᱨᱮ ᱦᱤᱡᱩᱜᱼᱟ, ᱛᱤᱱᱨᱮ ᱩᱱᱤ ᱫᱚ ᱟᱭᱟᱜ ᱦᱩᱫᱤᱥ ᱞᱮᱠᱟ ᱵᱟᱝ ᱦᱩᱭᱩᱜ ᱠᱟᱱᱟ, ᱛᱤᱱᱨᱮ ᱩᱱᱤ ᱫᱚ ᱟᱭᱟᱜ ᱦᱩᱫᱤᱥ ᱞᱮᱠᱟ ᱥᱮ ᱟᱭᱟᱜ ᱠᱟᱹᱢᱤ ᱞᱮᱠᱟ ᱡᱚ ᱵᱟᱦᱟ ᱵᱟᱭ ᱧᱟᱢᱮᱫ ᱠᱟᱱᱟ, ᱛᱤᱱᱨᱮ ᱩᱱᱤ ᱫᱚ ᱫᱩᱠ ᱵᱷᱟᱵᱽᱱᱟ ᱛᱮᱭ ᱛᱮᱱᱚᱜ ᱠᱟᱱᱟ, ᱛᱤᱱᱨᱮ ᱩᱱᱤ ᱫᱚ ᱫᱷᱳᱠᱟᱭ ᱧᱟᱢᱮᱫ ᱠᱟᱱᱟ, ᱛᱤᱱᱨᱮ ᱩᱱᱤ ᱫᱚ ᱡᱟᱦᱟᱱᱟᱜ ᱨᱮᱭᱟᱜ ᱟᱭ ᱩᱯᱟᱹᱭ ᱜᱮ ᱵᱟᱭ ᱧᱟᱢᱮᱫ ᱠᱟᱱᱟ, ᱟᱨ ᱩᱱᱨᱮ ᱩᱱᱤ ᱫᱚ ᱟᱡ ᱪᱮᱫ ᱦᱚᱸ ᱵᱟᱭ ᱪᱮᱠᱟ ᱫᱟᱲᱮᱭᱟᱜ ᱠᱟᱱᱟ, ᱨᱟᱜ ᱦᱚᱸ ᱵᱟᱭ ᱨᱟᱜ ᱫᱟᱲᱮᱭᱟᱜ ᱠᱟᱱᱟ, ᱦᱩᱫᱤᱥ ᱪᱤᱱᱛᱟᱹ ᱦᱚᱸ ᱵᱟᱭ ᱫᱟᱲᱮᱭᱟᱜ ᱠᱟᱱᱟ, ᱨᱚᱲ ᱞᱟᱸᱫᱟ ᱦᱚᱸ ᱵᱟᱭ ᱫᱟᱲᱮᱭᱟᱜ ᱠᱟᱱᱟ᱾ ᱱᱚᱝᱠᱟᱱ ᱚᱠᱛᱮ ᱨᱮ ᱥᱚᱞᱦᱟ ᱥᱮ ᱡᱤᱣᱤ ᱨᱟᱲᱮᱡ ᱵᱟᱭ ᱧᱟᱢ ᱞᱮᱠᱷᱟᱱ ᱟᱭᱟᱜ ᱡᱤᱣᱤ ᱟᱨ ᱦᱚᱲᱢᱚ ᱥᱩᱫᱷᱟᱹ ᱦᱚᱸ ᱫᱷᱚᱝᱥᱚᱭ ᱞᱮᱠᱟᱱᱟᱜ ᱦᱩᱫᱤᱥ ᱦᱮᱡ ᱜᱚᱫ ᱟᱭᱟ᱾ ᱚᱱᱠᱟᱱ ᱚᱠᱛᱮ ᱨᱮ ᱞᱟᱹᱜᱤᱫ ᱡᱤᱣᱤ ᱨᱟᱲᱮᱡ ᱥᱮ ᱜᱚᱲᱚ ᱧᱟᱢ ᱞᱟᱹᱜᱤᱫ ᱵᱟᱭᱵᱮᱞ ᱠᱟᱛᱷᱟ ᱱᱚᱣᱟ ᱵᱷᱤᱰᱤᱭᱳ ᱨᱮᱵᱚᱱ ᱯᱟᱲᱦᱟᱣᱟ᱾ ᱯᱟᱹᱦᱤᱞᱟᱜ ᱥᱮᱨᱮᱧ ᱠᱚ 40ᱟᱜ ᱱᱚᱢᱵᱚᱨ, ᱯᱟᱹᱦᱤᱞ ᱟᱨ ᱫᱚᱥᱟᱨ ᱠᱟᱹᱞᱤ᱾ ᱤᱧ ᱫᱚ ᱡᱤᱣᱤ ᱦᱟᱛᱟᱲ ᱠᱟᱛᱮ ᱯᱨᱚᱵᱷᱩᱧ ᱧᱮᱞ ᱦᱚᱨ ᱠᱮᱫᱮᱭᱟ, ᱟᱨ ᱩᱱᱤ ᱫᱚ ᱤᱧ ᱥᱮᱡ ᱟᱹᱣᱤᱞ ᱮᱱᱛᱮ ᱤᱧᱟᱜ ᱨᱟᱜ ᱮ ᱟᱸᱡᱚᱢ ᱠᱮᱫ ᱛᱤᱧᱟᱹ᱾ ᱩᱱᱤ ᱫᱚ ᱜᱚᱜᱚᱡ ᱠᱷᱚᱨᱞᱚᱝ ᱟᱨ ᱫᱟᱞᱟᱦᱤ ᱞᱚᱥᱚᱫ ᱠᱷᱚᱱ ᱤᱧᱮ ᱚᱣᱟᱨ ᱨᱟᱠᱟᱵ ᱠᱤᱫᱤᱧᱟ᱾ ᱪᱟᱹᱴᱟᱹᱱᱤ ᱫᱷᱤᱨᱤ ᱨᱮ ᱤᱧᱟᱜ ᱡᱟᱸᱜᱟ ᱠᱤᱱᱮ ᱛᱤᱸᱜᱩ ᱴᱟᱨᱦᱟᱣ ᱠᱮᱫ ᱛᱤᱧᱟᱹ, ᱟᱨ ᱤᱧᱟᱜ ᱛᱟᱲᱟᱢ ᱠᱚᱭ ᱛᱤᱸᱜᱩ ᱠᱟᱡᱟᱠ ᱠᱮᱫ ᱛᱤᱧᱟᱹ᱾ ᱫᱚᱥᱟᱨᱟᱜ, ᱰᱤᱭᱩᱴᱮᱨᱳᱱᱚᱢᱤ 30 ᱯᱟᱹᱦᱤᱞ ᱦᱟᱹᱴᱤᱧ ᱨᱮᱭᱟᱜ 8 ᱠᱟᱹᱞᱤ᱾ ᱟᱢ ᱫᱚ ᱯᱨᱚᱵᱷᱩ ᱭᱮ ᱟᱹᱭᱩᱨᱮᱫ ᱢᱮᱭᱟ, ᱩᱱᱤ ᱫᱚ ᱟᱢ ᱥᱟᱶᱛᱮᱭᱮ ᱛᱟᱦᱮᱱᱟ, ᱵᱟᱭ ᱟᱸᱥ ᱪᱷᱩᱴᱟᱹᱣ ᱢᱮᱭᱟ ᱟᱨ ᱵᱟᱭ ᱵᱟᱹᱜᱤ ᱜᱤᱰᱤᱭᱟᱢᱟ᱾ ᱟᱞᱚᱢ ᱵᱚᱛᱚᱨᱚᱜᱼᱟ ᱟᱨ ᱟᱞᱚᱢ ᱵᱷᱟᱵᱽᱱᱟᱜᱼᱟ᱾ ᱛᱮᱥᱟᱨᱟᱜ, ᱯᱷᱤᱞᱤᱯᱤ 4 ᱦᱟᱹᱴᱤᱧ 8 ᱠᱟᱹᱞᱤ᱾ ᱥᱮᱥᱟᱱ ᱨᱮ ᱮ ᱵᱚᱭᱦᱟ ᱠᱚ, ᱥᱟᱱᱟᱢᱟᱜ ᱚᱠᱟ ᱠᱚ ᱥᱟᱹᱨᱤ ᱟᱨ ᱢᱟᱱᱚᱛᱟᱱᱟᱜ ᱠᱟᱱ, ᱚᱠᱟ ᱠᱚ ᱵᱷᱟᱹᱜᱤ ᱟᱨ ᱱᱟᱯᱟᱭᱟᱜ ᱠᱟᱱ, ᱚᱠᱟ ᱵᱟᱹᱥᱩᱛᱟᱜ ᱟᱨ ᱵᱚᱱ ᱢᱟᱱᱚᱛᱮᱫ ᱠᱟᱱ, ᱚᱠᱟ ᱫᱚ ᱫᱷᱚᱨᱚᱢ ᱟᱨ ᱥᱟᱨᱦᱟᱣ ᱞᱮᱠ ᱢᱮᱱᱚᱜᱚᱜ ᱠᱟᱱ, ᱚᱱᱟ ᱠᱚ ᱵᱟᱵᱚᱫ ᱵᱟᱲᱮ ᱜᱟᱱᱰᱚᱱ ᱢᱮ᱾ ᱯᱩᱱᱟᱜ, ᱯᱷᱤᱞᱤᱯᱤ ᱠᱚ 4 ᱦᱟᱹᱴᱤᱧ 13 ᱠᱟᱹᱞᱤ᱾ ᱤᱧᱮ ᱫᱟᱲᱮ ᱚᱪᱚᱭᱤᱫᱤᱧ ᱠᱟᱹᱱᱤᱡᱟᱜ ᱜᱚᱲᱚ ᱛᱮ ᱤᱧ ᱫᱚ ᱥᱟᱱᱟᱢᱟᱜ ᱤᱧ ᱪᱤᱠᱟᱹ ᱫᱟᱲᱮᱭᱟᱜ ᱠᱟᱱᱟ᱾ ᱢᱚᱬᱮᱭᱟᱜ, ᱡᱚᱦᱟᱱ 16 ᱦᱟᱹᱴᱤᱧ 33 ᱠᱟᱹᱞᱤ᱾ ᱤᱧ ᱫᱚ ᱱᱚᱣᱟ ᱠᱚᱧ ᱞᱟᱹᱭ ᱟᱠᱟᱣᱟᱫ ᱯᱮᱭᱟ, ᱡᱮᱢᱚᱱ ᱤᱧ ᱨᱮ ᱥᱩᱞᱩᱠ ᱛᱟᱦᱮᱱ ᱛᱟᱯᱮ᱾ ᱟᱯᱮ ᱫᱚ ᱫᱷᱟᱹᱨᱛᱤ ᱨᱮᱫᱚ ᱦᱟᱨᱠᱮᱛ ᱯᱮ ᱧᱟᱢᱟ, ᱢᱮᱱᱠᱷᱟᱱ ᱫᱤᱞ ᱟᱠᱟᱭ ᱛᱟᱦᱮᱱ ᱯᱮ, ᱤᱧ ᱫᱚ ᱫᱷᱟᱹᱨᱛᱤᱧ ᱡᱤᱛᱟᱹᱣ ᱟᱠᱟᱫᱟ᱾ 6, ᱡᱤᱨᱤᱢᱤᱭᱟᱹ 29 ᱦᱟᱹᱴᱤᱧ ᱨᱮ 11 ᱠᱟᱹᱞᱤ᱾ ᱮᱱᱛᱮ ᱤᱧ ᱫᱚ ᱟᱯᱮ ᱞᱟᱹᱜᱤᱫ ᱤᱧᱟᱜ ᱱᱤᱴ ᱟᱠᱟᱫ ᱯᱚᱱᱛᱷᱟ ᱠᱚᱧ ᱵᱟᱰᱟᱭᱟ, ᱯᱨᱚᱵᱷᱩᱭᱮ ᱢᱮᱱᱮᱫ ᱠᱟᱱᱟ, ᱟᱯᱮᱭᱟᱜ ᱵᱷᱟᱹᱞᱟᱹᱭ ᱞᱟᱹᱜᱤᱫ ᱯᱚᱱᱛᱷᱟ, ᱵᱮᱵᱷᱟᱹᱞᱟᱹᱭ ᱞᱟᱹᱜᱤᱫ ᱫᱚ ᱵᱟᱝ, ᱟᱯᱮ ᱞᱟᱹᱜᱤᱫ ᱟᱥ ᱵᱷᱚᱨᱥᱟ ᱨᱮᱭᱟᱜ ᱫᱟᱨᱟᱭ ᱠᱟᱱ ᱯᱚᱱᱛᱷᱟ ᱜᱮ᱾ ᱢᱟᱛᱷᱟᱭ 11 ᱦᱟᱹᱴᱤᱧ 28 ᱠᱟᱹᱞᱤ᱾ ᱮ ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ᱾ ᱤᱧ ᱫᱚ ᱟᱯᱮᱧ ᱡᱤᱨᱟᱹᱣᱤᱧ ᱮᱢᱟ ᱯᱮᱭᱟ᱾ ᱠᱟᱹᱦᱛᱩᱠ ᱠᱚ 3 ᱦᱟᱹᱴᱤᱧ ᱨᱮᱭᱟᱜ 5 ᱟᱨ 6 ᱠᱟᱹᱞᱤ᱾ ᱟᱢᱟᱜ ᱜᱚᱴᱟ ᱢᱚᱱ ᱚᱱᱛᱚᱨ ᱛᱮ ᱯᱨᱚᱵᱷᱩ ᱨᱮ ᱵᱷᱚᱨᱥᱟᱜ ᱢᱮ᱾ ᱟᱢᱟᱜ ᱵᱩᱫᱽᱫᱷᱤ ᱨᱮ ᱴᱮᱦᱟᱴ ᱟᱠᱟᱱ ᱫᱚ ᱟᱞᱚᱢ ᱛᱟᱦᱮᱱᱟ᱾ ᱟᱢᱟᱜ ᱥᱟᱱᱟᱢ ᱠᱟᱹᱢᱤ ᱨᱮ ᱩᱱᱤ ᱫᱤᱥᱟᱹᱭᱮᱢ, ᱩᱱᱤ ᱜᱮ ᱟᱢᱟᱜ ᱦᱚᱨ ᱫᱚᱭ ᱥᱚᱡᱷᱮᱭ ᱛᱟᱢᱟ᱾ 1 ᱯᱟᱛᱨᱟᱥ 5 ᱦᱟᱹᱴᱤᱧ 7 ᱠᱟᱹᱞᱤ᱾ ᱟᱯᱮᱭᱟᱜ ᱵᱮᱵᱷᱟᱠ ᱫᱟᱱ ᱵᱷᱟᱵᱽᱱᱟ ᱫᱚ ᱩᱱᱤ ᱴᱷᱮᱱ ᱞᱟᱫᱮ ᱠᱟᱜ ᱯᱮ, ᱮᱱᱛᱮ ᱩᱱᱤ ᱜᱮ ᱟᱯᱮᱭᱮ ᱡᱚᱜᱟᱲ ᱡᱚᱛᱚᱱᱮᱫ ᱯᱮᱭᱟ᱾ ᱥᱮᱨᱮᱧ ᱠᱚ 23 ᱱᱚᱢᱵᱚᱨ ᱨᱮᱭᱟᱜ 4 ᱠᱟᱹᱞᱤ᱾ ᱫᱷᱩᱸᱫ ᱱᱟᱞᱟ ᱨᱮᱧ ᱛᱟᱲᱟᱢ ᱞᱮ ᱨᱮᱦᱚᱸ, ᱤᱧ ᱫᱚ ᱪᱮᱫ ᱵᱟᱹᱲᱤᱡ ᱜᱮ ᱵᱟᱹᱧ ᱵᱚᱛᱚᱨᱟᱜᱼᱟ᱾ ᱟᱢ ᱫᱚ ᱮᱱᱛᱮ ᱤᱧ ᱥᱟᱶᱛᱮ ᱢᱮᱱᱟᱢᱟ᱾ ᱟᱢᱟᱜ ᱴᱷᱮᱸᱜᱟ ᱟᱨ ᱯᱟᱭᱲᱟ ᱛᱮ ᱟᱢ ᱫᱚ ᱤᱧᱟᱜ ᱡᱤᱣᱤᱢ ᱠᱷᱟᱹᱛᱤᱨᱮᱫ ᱛᱤᱧᱟᱹ᱾ ᱠᱟᱛᱮ ᱥᱮᱨᱮᱧ ᱠᱚ 9 ᱱᱚᱢᱵᱚᱨ ᱨᱮᱭᱟᱝ 9 ᱠᱟᱹᱞᱤ᱾ ᱯᱨᱚᱵᱷᱩ ᱫᱚ ᱥᱟᱱᱛᱟᱣ ᱚᱪᱚᱜ ᱠᱚ ᱞᱟᱹᱜᱤᱫ ᱢᱤᱫᱴᱮᱱ ᱦᱤᱨᱞᱟᱹ ᱠᱟᱱᱟ᱾ ᱜᱟᱹᱨ ᱥᱩᱥᱟᱹᱨ ᱚᱠᱛᱮ ᱨᱮ ᱟᱣᱛᱟᱱ ᱴᱷᱟᱹᱭ ᱜᱮ᱾ ᱠᱟᱛᱮ ᱢᱟᱛᱷᱟᱭ 6 ᱦᱟᱹᱴᱤᱧ 33 ᱠᱟᱹᱞᱤ᱾ ᱚᱱᱟᱛᱮ ᱢᱟᱲᱟᱝ ᱨᱮᱫᱚ ᱤᱥᱚᱨᱟᱜ ᱨᱟᱡᱽ ᱟᱨ ᱫᱷᱚᱨᱚᱢ ᱵᱟᱲᱮ ᱥᱮᱸᱫᱽᱨᱟ ᱵᱟᱲᱟᱭ ᱯᱮ, ᱟᱨ ᱱᱚᱣᱟ ᱠᱚ ᱥᱟᱱᱟᱢ ᱫᱚᱯᱮ ᱮᱢ ᱡᱩᱴᱩᱡ ᱚᱪᱚᱜᱼᱟ᱾ ᱡᱳᱥᱩᱣᱟ 1 ᱦᱟᱹᱴᱤᱧ 9 ᱠᱟᱹᱞᱤ᱾ ᱪᱮᱫ ᱤᱧ ᱫᱚ ᱱᱚᱣᱟ ᱵᱟᱹᱧ ᱢᱮᱱ ᱟᱠᱟᱣᱟᱫ ᱢᱮᱭᱟ ᱡᱮ ᱫᱤᱞ ᱟᱠᱟᱭ ᱟᱨ ᱠᱮᱴᱮᱡ ᱟᱠᱟᱭ ᱛᱟᱦᱮᱱ ᱢᱮ, ᱟᱞᱚᱢ ᱵᱚᱛᱚᱨᱚᱜᱼᱟ ᱟᱨ ᱟᱞᱚᱢ ᱵᱷᱟᱵᱽᱱᱟᱜᱼᱟ? ᱮᱱᱛᱮ ᱡᱟᱦᱟᱸ ᱛᱮᱜᱮᱢ ᱪᱟᱞᱟᱜ, ᱯᱨᱚᱵᱷᱩ ᱟᱢᱨᱮᱱ ᱤᱥᱥᱚᱨ ᱫᱚ ᱟᱢ ᱥᱟᱶᱛᱮᱜᱮ ᱛᱟᱦᱮᱱᱟ᱾ ᱤᱱᱟᱹ ᱠᱟᱛᱮ ᱡᱮᱥᱟᱭᱟ ᱱᱟᱵᱤ 41 ᱦᱟᱹᱴᱤᱧ ᱨᱮᱭᱟᱝ 10 ᱠᱟᱹᱞᱤ᱾ ᱟᱞᱚᱢ ᱵᱚᱛᱚᱨᱚᱜᱼᱟ, ᱮᱱᱛᱮ ᱤᱧ ᱫᱚ ᱟᱢ ᱥᱟᱶ ᱜᱮ ᱢᱤᱱᱟᱹᱧᱟ᱾ ᱟᱞᱚᱢ ᱟᱹᱫᱩᱜ ᱢᱟᱹᱫᱩᱜ ᱵᱟᱲᱟᱭᱟ, ᱮᱱᱛᱮ ᱤᱧ ᱜᱮ ᱟᱢᱨᱮᱱ ᱤᱥᱚᱨ ᱫᱚ᱾ ᱤᱧ ᱫᱚ ᱟᱢᱤᱧ ᱫᱟᱲᱮ ᱚᱪᱚ ᱢᱮᱭᱟ ᱟᱨᱤᱧ ᱜᱚᱲᱚ ᱟᱢᱟ, ᱟᱨ ᱤᱧᱟᱜ ᱡᱤᱛᱟᱹᱣ ᱡᱚᱡᱚᱢ ᱛᱤ ᱛᱮ ᱟᱢᱤᱧ ᱥᱟᱵ ᱴᱟᱨᱦᱟᱣ ᱢᱮᱭᱟ᱾ ᱠᱟᱛᱮ ᱥᱮᱨᱮᱧ ᱠᱚ 34 ᱱᱚᱢᱵᱚᱨ ᱨᱮᱭᱟᱜ 18 ᱠᱟᱹᱞᱤ᱾ ᱯᱨᱚᱵᱷᱩ ᱫᱚ ᱨᱟᱹᱯᱩᱫ ᱢᱚᱱᱟᱱ ᱠᱚᱭ ᱜᱚᱨᱟᱥᱮᱫ ᱠᱚᱣᱟ, ᱟᱨ ᱩᱱᱤ ᱫᱚ ᱡᱤᱣᱤ ᱛᱮᱱ ᱟᱠᱟᱱ ᱠᱚ ᱦᱚᱲᱮ ᱵᱟᱧᱪᱟᱣᱮᱫ ᱠᱚᱣᱟ᱾ 23 ᱟᱨ 24᱾ ᱯᱨᱚᱵᱷᱩᱣᱟᱜ ᱫᱟᱭᱟᱛᱮ ᱢᱟᱱᱣᱟᱣᱟᱜ ᱛᱟᱲᱟᱢ ᱫᱚ ᱠᱮᱴᱮᱡᱚᱜ ᱠᱟᱱᱟ᱾ ᱩᱱᱤᱭᱟᱜ ᱪᱚᱞᱚᱱ ᱫᱚ ᱯᱨᱚᱵᱷᱩᱭᱮ ᱠᱩᱥᱤᱭᱟᱜ ᱠᱟᱱᱟ᱾ ᱛᱚᱦᱚᱫ ᱞᱮᱱ ᱨᱮ ᱦᱚᱸ ᱩᱱᱤ ᱫᱚ ᱵᱟᱭ ᱵᱷᱤᱸᱫᱟᱹᱲᱚᱜᱼᱟ, ᱪᱮᱫᱟᱜ ᱡᱮ ᱯᱨᱚᱵᱷᱩ ᱫᱚ ᱩᱱᱤᱭᱟᱜ ᱛᱤᱭᱮ ᱥᱟᱵ ᱴᱟᱨᱦᱟᱣᱮᱫ ᱛᱟᱭᱟ᱾